ᱱᱚᱰᱮ ᱢᱤᱫᱴᱮᱱ ᱡᱚᱠᱷᱚᱱ ᱟᱵᱚ ᱞᱩᱜᱩ ᱵᱟᱵᱟ ᱟᱨ ᱞᱩᱜᱩ ᱫᱚᱞᱟᱱ ᱨᱮ ᱪᱟᱞᱟᱜ ᱞᱟᱹᱜᱤᱫ ᱰᱟᱦᱟᱨ ᱨᱮ ᱟᱨ ᱢᱤᱫᱴᱮᱱ ᱥᱟᱭᱤᱱ ᱵᱳᱨᱰ ᱞᱟᱜᱟᱣ ᱢᱮᱱᱟᱜᱼᱟ᱾ ᱱᱚᱣᱟ ᱢᱟ ᱥᱟᱹᱨᱤ ᱜᱮ ᱟᱹᱰᱤ ᱵᱚᱪᱷᱚᱨ ᱵᱚᱪᱷᱚᱨ, ᱦᱟᱡᱟᱨ ᱦᱟᱡᱟᱨ ᱥᱟᱞ ᱠᱷᱚᱱ ᱟᱵᱚᱣᱟᱜ ᱜᱮ᱾ ᱟᱫᱚ ᱱᱤᱛ ᱫᱚ ᱱᱚᱝᱠᱟ ᱱᱚᱝᱠᱟ ᱢᱤᱫᱴᱮᱱ ᱯᱟᱴ ᱨᱮ ᱚᱞ ᱠᱟᱛᱮᱱ ᱦᱩᱭᱩᱜ ᱠᱟᱱᱟ᱾ ᱟᱫᱚ ᱱᱚᱣᱟ ᱨᱮ ᱡᱟᱦᱟᱸ ᱚᱞ ᱢᱮᱱᱟᱜᱼᱟ, ᱚᱱᱟ ᱫᱚ ᱡᱷᱟᱲᱠᱷᱚᱸᱰ ᱥᱚᱨᱠᱟᱨ ᱥᱮᱫ ᱠᱷᱚᱱ ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱜᱟᱲ, TTPS ᱞᱟᱞᱯᱟᱱᱤᱭᱟ, ᱡᱤᱞᱟ ᱵᱳᱠᱟᱨᱳ, ᱡᱷᱟᱲᱠᱷᱚᱸᱰ᱾ ᱟᱫᱚ ᱚᱱᱟ ᱡᱟᱭᱜᱟ ᱨᱮ ᱱᱚᱣᱟ ᱥᱛᱷᱤᱛ ᱢᱮᱱᱟᱜᱼᱟ ᱟᱨ ᱟᱹᱰᱤ ᱠᱞᱤᱭᱟᱨ ᱵᱷᱟᱵᱽᱛᱮ ᱦᱤᱱᱫᱤ ᱛᱮ ᱚᱞ ᱢᱮᱱᱟᱜᱼᱟ, ᱚᱱᱟ ᱫᱚ ᱦᱟᱸᱜ ᱤᱧ ᱯᱟᱲᱦᱟᱣᱮᱫ ᱛᱟᱵᱚᱱᱟ᱾ लुगु बुरु घंटाबाड़ी धर्मगढ़ सदियों से संथाल आदिवासियों की आस्था का महत्वपूर्ण केंद्र के रूप में स्थापित है तथा संथाल आदिवासियों के गौरवशाली अतीत, संस्कृति, धार्मिक आस्था से जुड़ा है। देश एवं विदेश में रह रहे संथाली लुगु बाबा की पूजा अपने आराध्य देवता धर्मगुरु के रूप में करते हैं। पहाड़ की तलहटी पर ऐतिहासिक लुगु बुरु घंटाबाड़ी धर्मगढ़ दरबार चट्टानी अवस्थित है। इस चट्टान पर सदियों पूर्व संथालों के पूर्वजों ने लुगु बाबा की अध्यक्षता में 12 वर्ष तक लगातार विचार विमर्श कर संथाल समाज के सामाजिक प्रथा, रीति रिवाज, जन्म से मरण तक की रचना की थी एवं संविधान बनाई थी, जो अभी भी सोरहाय कुनमी कार्तिक पूर्णिमा के अवसर पर 2 दिवसीय अंतर्राष्ट्रीय धर्म महासम्मेलन का आयोजन होता है, जिससे झारखंड राज्य का राजकीय महोत्सव होने का गौरव प्राप्त है। इसमें सामाजिक उत्थान, भाषा, साहित्य, संस्कृति, धार्मिक एवं शिक्षा के विकास हेतु चर्चा की जाती है। इस महासम्मेलन में सम्मिलित होने के लिए देश विदेश से लाखों की तादाद में संथाल श्रद्धालु आते हैं और लुगु बाबा का दर्शन कर मन्नत मांगते हैं। पहाड़ की ऊंची चोटी पर ऐतिहासिक गुफा धीरी दोलान अवस्थित है। इसी गुफा के अंदर लुगु बाबा विराजमान है। यहाँ तक पहुँचने के लिए दरबार चट्टानी से 7 किलोमीटर का दुर्गम रास्ता तय करना पड़ता है। यहाँ प्रत्येक अमावस्या एवं पूर्णिमा सहित सालों भर श्रद्धालुओं का आगमन होते रहता है। यहाँ संथालियों का अंतर्राष्ट्रीय सरना महाधर्म सम्मेलन औपचारिक रूप से 2001 से शुरू किया गया है। ᱟᱫᱚ ᱱᱚᱣᱟ ᱡᱟᱦᱟᱸ ᱡᱟᱭᱜᱟ ᱠᱟᱱᱟ, ᱱᱚᱰᱮ ᱫᱚ ᱟᱹᱰᱤ ᱥᱮᱫᱟᱭ ᱠᱷᱚᱱ, ᱢᱮᱱᱮᱫ ᱠᱟᱱ ᱞᱮᱠᱟᱧ, ᱦᱟᱡᱟᱨ ᱦᱟᱡᱟᱨ ᱥᱟᱞ ᱞᱟᱦᱟ ᱟᱵᱚ ᱡᱟᱦᱟᱸ ᱱᱚᱣᱟ ᱠᱚᱨᱮᱱ ᱥᱟᱱᱛᱟᱲ ᱠᱚ ᱢᱮᱱᱟᱜ ᱠᱚᱣᱟ, ᱩᱱᱠᱩᱣᱟᱜ ᱫᱚ ᱵᱟᱰᱟᱭ ᱛᱟᱦᱮᱸ ᱞᱮᱱᱟ, ᱩᱱᱠᱩ ᱫᱚᱠᱚ ᱠᱟᱹᱢᱤ ᱟᱹᱜᱩᱭᱮᱫ ᱛᱟᱦᱮᱱ ᱜᱮᱭᱟ᱾ ᱟᱫᱚ ᱡᱟᱦᱟᱸ ᱢᱟᱱᱮ ᱢᱮᱞᱟ ᱨᱩᱯ ᱛᱮ ᱥᱮ ᱱᱚᱜᱼᱚ ᱱᱚᱝᱠᱟ ᱫᱷᱚᱨᱢᱚ ᱥᱚᱢᱢᱮᱞᱚᱱ ᱨᱩᱯ ᱛᱮ, ᱚᱱᱟ ᱫᱚ 2001 ᱠᱷᱚᱱ, ᱟᱫᱚ 2001 ᱠᱷᱚᱱ ᱚᱱᱟ ᱫᱚ, ᱢᱮᱱᱠᱷᱟᱱ ᱟᱵᱚᱣᱟᱜ ᱡᱟᱦᱟᱸ ᱢᱟᱱᱮ ᱠᱟᱱᱟ, ᱚᱱᱟ ᱢᱟ ᱚᱱᱮ ᱱᱚᱰᱮ ᱠᱚ ᱚᱞ ᱠᱟᱜ ᱞᱮᱠᱟ ᱟᱹᱰᱤ ᱥᱯᱚᱥᱴ ᱠᱞᱤᱭᱟᱨ, ᱵᱚᱞᱮ 12 ᱵᱚᱪᱷᱚᱨ ᱫᱤᱱ ᱱᱚᱣᱟ ᱡᱟᱭᱜᱟ, ᱱᱚᱣᱟ ᱫᱚᱨᱵᱟᱨ ᱪᱟᱹᱴᱟᱹᱱᱤ ᱨᱮᱜᱮ ᱟᱵᱚ ᱥᱟᱶᱛᱟ ᱠᱚ ᱤᱪᱟᱹᱨ ᱞᱮᱱᱟ ᱠᱚ, ᱵᱤᱪᱟᱹᱨ ᱞᱮᱱᱟ ᱠᱚ᱾ ᱟᱨ ᱱᱩᱭ ᱞᱩᱜᱩ ᱵᱟᱵᱟ ᱜᱮ ᱟᱹᱭᱩᱨ ᱞᱮᱫ ᱵᱚᱱᱟ ᱚᱱᱟ ᱥᱟᱶᱛᱟ ᱥᱚᱢᱟᱡᱽ ᱵᱮᱱᱟᱣ ᱨᱮ, ᱡᱚᱱᱚᱢ ᱠᱷᱚᱱ ᱜᱚᱡᱚᱜ ᱦᱟᱹᱵᱤᱡ᱾ ᱟᱵᱚᱣᱟᱜ ᱵᱟᱯᱞᱟ, ᱟᱵᱚᱣᱟᱜ ᱵᱤᱦᱟᱹ, ᱟᱵᱚᱣᱟᱜ ᱱᱟᱨᱛᱟ, ᱟᱵᱚᱣᱟᱜ ᱥᱩᱠ ᱫᱩᱠ, ᱟᱵᱚᱣᱟᱜ ᱡᱟᱦᱟᱸ ᱛᱤᱱᱟᱹᱜ ᱜᱮ ᱞᱟᱭᱼᱞᱟᱠᱪᱟᱨ ᱠᱟᱱ, ᱫᱷᱚᱨᱚᱢ ᱥᱚᱝᱥᱠᱨᱤᱛᱤ ᱠᱟᱱ, ᱟᱹᱨᱤᱪᱟᱹᱞᱤ ᱠᱟᱱ, ᱟᱫᱚ ᱚᱱᱟ ᱛᱮᱜᱮ ᱱᱤᱛ ᱦᱚᱸ ᱱᱚᱜᱼᱚᱭ ᱛᱚᱞ ᱢᱮᱱᱟᱜ ᱵᱚᱱᱟ᱾ ᱟᱨ ᱱᱤᱛ ᱦᱚᱸ ᱚᱱᱠᱟ ᱜᱮ ᱟᱵᱚᱣᱟᱜ ᱡᱟᱦᱟᱸ ᱜᱮ ᱠᱟᱹᱢᱤ ᱠᱟᱱ, ᱢᱟᱱᱮ ᱡᱤᱵᱚᱱ ᱨᱮᱱᱟᱜ ᱦᱚᱨ ᱰᱟᱦᱟᱨ ᱨᱮᱱᱟᱜ, ᱥᱩᱠ ᱫᱩᱠ ᱨᱮᱱᱟᱜ ᱥᱮ ᱪᱟᱞᱟᱣ ᱰᱟᱦᱟᱨ, ᱱᱤᱭᱟᱹ ᱱᱚᱣᱟ ᱜᱮᱵᱚᱱ ᱯᱷᱚᱞᱳᱭᱮᱫᱟ ᱯᱩᱨᱟᱹ ᱚᱞ ᱣᱟᱨᱞᱰ ᱨᱮᱱ ᱥᱟᱶᱛᱟ ᱥᱚᱢᱟᱡᱽ᱾ ᱥᱟᱹᱨᱤᱜᱮ, ᱡᱟᱦᱟᱸ ᱞᱮᱠᱟ ᱱᱤᱛᱚᱜ ᱵᱚᱱ ᱚᱱᱟ ᱵᱚᱱ, ᱱᱚᱣᱟ ᱡᱟᱦᱟᱸ ᱥᱟᱭᱤᱱ ᱵᱳᱨᱰ ᱨᱮᱭᱟᱜ ᱠᱟᱛᱷᱟ ᱵᱚᱱ ᱞᱟᱹᱭ ᱠᱮᱫᱟ, ᱚᱱᱟ ᱵᱚᱱ ᱯᱟᱲᱦᱟᱣ ᱠᱮᱫᱟ ᱵᱚᱱ, ᱯᱟᱲᱦᱟᱣ ᱠᱟᱛᱮᱫ ᱵᱚᱱ ᱟᱸᱡᱚᱢᱟᱫ ᱵᱚᱱᱟ ᱵᱚᱱ᱾ ᱱᱚᱰᱮ ᱫᱚ 2001 ᱥᱟᱞ ᱨᱮ ᱱᱚᱣᱟ ᱫᱚ ᱱᱚᱰᱮ ᱠᱚ ᱯᱷᱚᱞᱚᱠᱱᱟᱢᱟ ᱠᱚ ᱡᱩᱛ ᱟᱠᱟᱫᱟ ᱠᱚ᱾ ᱢᱮᱱᱠᱷᱟᱱ ᱱᱚᱣᱟ ᱨᱮᱭᱟᱜ ᱠᱟᱛᱷᱟ ᱡᱟᱦᱟᱸ ᱞᱮᱠᱟ ᱵᱚᱱ ᱵᱟᱲᱟᱭ ᱟᱠᱟᱫᱟ ᱵᱚᱱ ᱡᱮ 12 ᱵᱚᱪᱷᱚᱨ ᱫᱷᱚᱨᱮ, ᱟᱭᱢᱟ ᱫᱤᱱ ᱞᱟᱦᱟᱨᱮ, ᱱᱚᱣᱟ ᱦᱚᱸ ᱛᱤᱥ ᱠᱟᱱᱟ ᱚᱱᱟ ᱦᱚᱸ ᱥᱚᱨᱠᱟᱨ ᱦᱚᱸ ᱵᱟᱭ ᱚᱞ ᱫᱟᱲᱮ ᱠᱟᱣᱫᱟ ᱢᱮᱱᱛᱮ ᱱᱚᱣᱟ ᱫᱚ ᱩᱱᱟᱹᱜ ᱥᱟᱞ ᱨᱮ ᱠᱟᱱᱟ ᱥᱮ ᱩᱱᱟᱹᱜ ᱥᱟᱞ ᱨᱮ ᱵᱟᱝ ᱠᱟᱱᱟ᱾ ᱢᱮᱱᱠᱷᱟᱱ ᱱᱚᱣᱟ ᱟᱭᱢᱟ ᱥᱟᱞ ᱠᱷᱚᱱᱟᱜ ᱦᱩᱭ ᱦᱮᱡ ᱟᱠᱟᱱᱟ᱾ ᱱᱚᱣᱟ ᱟᱵᱚᱣᱟᱜ ᱥᱟᱶᱛᱟ ᱥᱚᱢᱟᱡᱽ ᱨᱮ ᱢᱮᱱᱟᱜᱼᱟ ᱟᱨ ᱛᱟᱦᱮᱸ ᱛᱮᱜᱮ ᱢᱮᱱᱟᱜᱼᱟ ᱟᱨ ᱱᱤᱛᱚᱜ ᱦᱚᱸ ᱢᱮᱱᱟᱜᱼᱟ, ᱞᱮᱛᱟᱲ ᱜᱮ ᱢᱮᱱᱟᱜᱼᱟ ᱟᱨ ᱛᱟᱦᱮᱱ ᱜᱮᱛᱟᱵᱚᱱᱟ᱾ ᱱᱚᱰᱮ ᱠᱷᱚᱱᱟᱜ ᱡᱟᱦᱟᱸ ᱟᱵᱚ ᱚᱱᱮ ᱡᱟᱦᱟᱸ ᱞᱮᱠᱟ ᱡᱚᱱᱢᱚ ᱠᱷᱚᱱᱟᱜ ᱜᱩᱡᱩᱜ ᱫᱷᱟᱹᱵᱤᱡ ᱨᱮᱭᱟᱝ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ ᱢᱮᱱᱟᱜ ᱛᱟᱵᱚᱱᱟ, ᱚᱱᱟ ᱠᱟᱹᱢᱤ ᱦᱚᱨᱟ ᱠᱚ ᱥᱟᱞᱟ ᱜᱚᱴᱟ ᱞᱟᱹᱜᱤᱫ 12 ᱵᱚᱪᱷᱚᱨ ᱨᱮ ᱱᱚᱰᱮ ᱞᱩᱜᱩ ᱵᱟᱵᱟ ᱞᱩᱜᱩ ᱟᱭᱳ ᱥᱟᱝ ᱫᱩᱲᱩᱵ ᱞᱮᱱᱟ ᱠᱚ ᱟᱨᱚ ᱟᱭᱢᱟ ᱦᱚᱲ ᱠᱚ, ᱟᱵᱚᱨᱮᱱ ᱠᱷᱮᱨᱣᱟᱞ ᱠᱚ, ᱩᱱᱠᱩ ᱱᱚᱣᱟ ᱠᱚ ᱥᱟᱞᱟ ᱜᱚᱴᱟ ᱞᱮᱫᱟ ᱠᱚ᱾ ᱥᱟᱞᱟ ᱜᱚᱴᱟ ᱠᱟᱛᱮᱫ ᱚᱱᱟ ᱠᱚ ᱜᱮ ᱱᱤᱛᱚᱜ ᱵᱚᱱ ᱧᱮᱞ ᱫᱟᱵᱚᱱ ᱟᱨ ᱚᱱᱟ ᱠᱚᱜᱮ ᱱᱤᱛᱚᱜ ᱦᱚᱸᱵᱚᱱ ᱵᱤᱪᱟᱹᱨ ᱫᱟᱵᱚᱱ, ᱵᱤᱪᱟᱹᱨ ᱠᱟᱛᱮᱫ ᱞᱟᱦᱟ ᱥᱮᱫ ᱵᱚᱱ ᱪᱟᱞᱟᱜ ᱠᱟᱱᱟ ᱵᱚᱱ᱾ ᱚᱱᱠᱟᱜᱮ ᱟᱹᱰᱤ ᱟᱹᱰᱤ ᱥᱟᱨᱦᱟᱣ ᱥᱟᱱᱟᱢ ᱠᱷᱮᱨᱣᱟᱞ ᱠᱚ ᱟᱨ ᱟᱹᱰᱤ ᱫᱩᱞᱟᱹᱲ ᱱᱚᱣᱟ ᱞᱩᱜᱩᱵᱩᱨᱩ ᱜᱷᱟᱱᱴᱟ ᱵᱟᱲᱤ ᱯᱟᱦᱴᱟ ᱥᱮᱫ ᱠᱷᱚᱱ ᱞᱟᱹᱭ ᱦᱩᱭᱩᱜ ᱠᱟᱱᱟ ᱡᱮ ᱟᱵᱚ ᱟᱵᱚ ᱛᱮᱜᱮ ᱵᱚᱱ ᱡᱚᱛᱚᱱ ᱢᱟᱵᱚᱱ, ᱡᱚᱜᱟᱣ ᱢᱟᱵᱚᱱ ᱥᱟᱱᱟᱢᱟᱜ᱾ ᱟᱵᱚᱣᱟᱜ ᱡᱚᱜᱟᱣ ᱡᱚᱛᱚᱱ ᱫᱚ ᱚᱠᱚᱭ ᱡᱚᱛᱚᱱᱟᱭ?